ᱟᱹᱵᱤᱱᱟᱜ ᱵᱮᱵᱚᱥᱛᱷᱟ ᱫᱚ ᱚᱠᱚᱭᱮ ᱨᱮᱡᱤᱥᱴᱨᱮᱥᱚᱱᱟ? ᱪᱮᱫ ᱞᱟᱹᱜᱤᱫ ᱵᱤᱱ ᱨᱮᱡᱤᱥᱴᱨᱮᱥᱚᱱᱟ? ᱛᱮᱦᱮᱧ RSS ᱩᱱᱤ ᱵᱤᱱᱟᱹ ᱨᱮᱡᱤᱥᱴᱨᱮᱥᱚᱱ ᱛᱮᱜᱮ ᱩᱱᱤ ᱯᱩᱨᱟᱹ ᱫᱤᱥᱚᱢᱮ ᱪᱟᱞᱟᱣ ᱮᱫᱟ᱾ ᱟᱹᱞᱤᱧ ᱫᱚ ᱵᱮᱵᱚᱥᱛᱷᱟ ᱠᱟᱱᱟ, ᱱᱚᱣᱟ ᱫᱚ ᱢᱟᱱᱣᱟ ᱥᱨᱤᱥᱴᱤ ᱯᱚᱨᱮᱭᱟᱜ ᱵᱮᱵᱚᱥᱛᱷᱟ ᱠᱟᱱᱟ, ᱥᱚᱝᱵᱤᱫᱷᱟᱱ ᱠᱷᱚᱱ ᱞᱟᱦᱟ ᱨᱮᱱᱟᱜ ᱵᱮᱵᱚᱥᱛᱷᱟ ᱠᱟᱱᱟ᱾ ᱟᱨ ᱤᱧᱟᱹᱜ ᱵᱮᱵᱚᱥᱛᱷᱟ ᱪᱤᱠᱟᱹ ᱨᱮᱡᱤᱥᱴᱟᱨ ᱫᱟᱭ ᱩᱱᱤ? ᱟᱹᱞᱤᱧ ᱠᱷᱚᱱ ᱢᱟ ᱦᱩᱰᱤᱧ ᱜᱮ ᱫᱚᱭ᱾ ᱟᱨᱮ, ᱟᱹᱞᱤᱧ ᱫᱚ ᱯᱟᱨᱢᱟᱱᱮᱱᱴ ᱡᱟᱡᱽ ᱠᱟᱱᱟ ᱠᱚ ᱱᱩᱠᱩ ᱢᱟᱹᱡᱷᱤ ᱫᱚ᱾ ᱱᱚᱣᱟ ᱵᱩᱡᱷᱟᱹᱣ ᱦᱩᱭᱩᱜᱼᱟ᱾ ᱞᱮᱠᱤᱱ ᱨᱮᱡᱤᱥᱴᱟᱨᱰ ᱢᱟᱹᱡᱷᱤ ᱫᱚ ᱟᱫᱮᱥ ᱫᱚ ᱵᱟᱭ ᱮᱢ ᱫᱟᱲᱮᱭᱟᱜᱼᱟ, DC ᱜᱮ ᱵᱟᱭ ᱟᱫᱮᱥ ᱫᱟᱲᱮᱭᱟᱭᱟ, ᱞᱮᱠᱤᱱ ᱟᱹᱞᱤᱧ ᱫᱚᱞᱤᱧ ᱟᱫᱮᱥ ᱫᱟᱲᱮᱭᱟᱭᱟ᱾ ᱱᱚᱣᱟ ᱰᱤᱯᱷᱟᱨᱮᱱᱥ ᱢᱮᱱᱟᱜᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞᱟᱜ ᱟᱨ ᱡᱟᱦᱟᱸ ᱡᱮ ᱛᱮᱦᱮᱧ ᱢᱟᱹᱡᱷᱤ ᱯᱟᱨᱜᱟᱱᱟ ᱢᱟᱦᱟᱞᱟᱜ ᱨᱮᱫᱚ ᱱᱚᱣᱟ ᱚᱱᱛᱚᱨ ᱢᱮᱱᱟᱜᱼᱟ᱾ ᱢᱟᱹᱡᱷᱤ ᱯᱟᱨᱜᱟᱱᱟ ᱢᱟᱦᱟᱞ ᱨᱮᱱ ᱡᱟᱦᱟᱸ ᱴᱨᱟᱰᱤᱥᱚᱱᱟᱞ, ᱡᱟᱦᱟᱸᱭ ᱯᱟᱨᱚᱢᱯᱚᱨᱤᱠ ᱢᱟᱹᱡᱷᱤ ᱢᱮᱱᱟᱜ ᱠᱚᱣᱟ, ᱱᱩᱠᱩᱣᱟᱜ ᱫᱚ ᱢᱟᱱᱮ ᱯᱟᱨᱢᱟᱱᱮᱱᱴ ᱡᱟᱡᱽ ᱠᱟᱱᱟ ᱠᱚ ᱱᱩᱠᱩ ᱫᱚ᱾ ᱱᱩᱠᱩᱣᱟᱜ ᱟᱫᱮᱥ ᱥᱩᱯᱨᱤᱢ ᱠᱳᱨᱴ ᱦᱟᱹᱨᱤᱡ ᱫᱚ ᱵᱟᱭ ᱴᱟᱞᱟᱣ ᱫᱟᱲᱮᱭᱟᱜᱼᱟ᱾ ᱱᱩᱭᱟᱜ ᱟᱫᱮᱥ ᱟᱨ ᱱᱩᱭᱟᱜ ᱡᱟᱦᱟᱸ ᱜᱟᱣᱟᱦᱤ ᱢᱮᱱᱟᱜᱼᱟ, ᱱᱚᱣᱟ ᱯᱮᱥᱟ ᱨᱩᱞᱥ ᱨᱮᱦᱚᱸ, ᱯᱮᱥᱟ ᱮᱠᱴ ᱨᱮᱦᱚᱸ ᱚᱞ ᱢᱮᱱᱟᱜᱼᱟ᱾ ᱚᱱᱟᱛᱮ ᱯᱮᱥᱟ ᱨᱩᱞᱥ ᱨᱮ ᱜᱨᱟᱢ ᱥᱚᱵᱷᱟ ᱜᱮ ᱯᱟᱣᱟᱨ ᱮᱢ ᱟᱠᱟᱣᱟᱫᱮᱭᱟ᱾ ᱱᱩᱭ ᱵᱟᱢ ᱠᱩᱞᱤ ᱠᱟᱛᱮ ᱫᱚ ᱚᱠᱟ ᱠᱟᱹᱢᱤ ᱦᱚᱸ ᱵᱟᱢ ᱠᱟᱹᱢᱤ ᱫᱟᱲᱮᱭᱟᱜᱼᱟ, ᱢᱟᱱᱮ ᱯᱟᱨᱞᱟᱢᱮᱱᱴ ᱨᱮᱱᱟᱜ, ᱵᱤᱫᱷᱟᱱ ᱥᱚᱵᱷᱟ ᱨᱮᱱᱟᱜ ᱠᱚ ᱡᱟᱦᱟᱸ ᱨᱮᱜᱮ ᱪᱟᱞᱟᱜᱼᱟᱭ, ᱯᱟᱨᱚᱢᱯᱚᱨᱤᱠ ᱵᱮᱵᱚᱥᱛᱷᱟ ᱫᱚ ᱵᱟᱭ ᱪᱮᱞᱮᱧᱡᱽ ᱫᱟᱲᱮᱭᱟᱜᱼᱟ, ᱤᱱᱟᱹᱜ ᱵᱟᱲᱟᱭ ᱠᱟᱜ ᱢᱮ᱾ ᱦᱟᱭ ᱠᱳᱨᱴ ᱪᱟᱞᱟᱜ ᱠᱷᱟᱱ ᱥᱩᱯᱨᱤᱢ ᱠᱳᱨᱴ ᱨᱮ ᱦᱟᱨᱟᱜ ᱜᱮᱭᱟ᱾ ᱴᱨᱟᱰᱤᱥᱚᱱᱟᱞ ᱵᱮᱵᱚᱥᱛᱷᱟ ᱠᱟᱱᱟ, ᱟᱨ ᱵᱮᱵᱚᱥᱛᱷᱟ ᱫᱚ ᱟᱨ ᱥᱚᱝᱜᱚᱴᱷᱚᱱ ᱨᱮᱫᱚ ᱚᱱᱛᱚᱨ ᱢᱮᱱᱟᱜᱼᱟ᱾ ᱩᱱᱤ ᱫᱚ ᱥᱚᱝᱥᱛᱷᱟ ᱠᱟᱱᱟᱭ, ᱵᱩᱡᱷᱟᱹᱣ ᱵᱤᱱ᱾ ᱵᱮᱵᱚᱥᱛᱷᱟ ᱟᱨ ᱥᱚᱝᱥᱛᱷᱟ ᱫᱚ ᱵᱷᱮᱜᱟᱨ ᱡᱤᱱᱤᱥ ᱠᱟᱱᱟ᱾ ᱥᱚᱝᱥᱛᱷᱟ ᱫᱚᱢ ᱵᱮᱱᱟᱣ ᱫᱟᱲᱮᱭᱟᱜᱼᱟ, ᱥᱚᱝᱥᱛᱷᱟ ᱫᱚ ᱨᱮᱡᱤᱥᱴᱟᱨᱰ ᱦᱩᱭᱩᱜᱼᱟ, ᱞᱮᱠᱤᱱ ᱵᱮᱵᱚᱥᱛᱷᱟ ᱫᱚ ᱪᱤᱠᱟ ᱵᱮᱱ ᱵᱮᱱᱟᱣᱟ? ᱱᱚᱣᱟ ᱢᱟ ᱚᱞᱨᱮᱰᱤ ᱫᱚ ᱪᱟᱞᱟᱜ ᱠᱟᱱᱟ, ᱮᱠᱡᱤᱥᱴᱤᱝ ᱞᱚ ᱠᱟᱱᱟ ᱱᱚᱣᱟ ᱢᱟ᱾ ᱮᱠᱡᱤᱥᱴ ᱢᱟᱱᱮ ᱥᱚᱝᱵᱤᱫᱷᱟᱱ ᱵᱮᱱᱟᱣ ᱯᱩᱨᱵᱚ ᱠᱷᱚᱱ ᱱᱚᱣᱟ ᱫᱚ ᱵᱮᱵᱚᱥᱛᱷᱟ ᱪᱟᱞᱟᱜ ᱠᱟᱱᱟ᱾ ᱟᱨ ᱵᱮᱵᱚᱥᱛᱷᱟ ᱪᱤᱠᱟ ᱵᱮᱱ ᱤᱭᱟᱹᱭᱟ, ᱨᱮᱡᱤᱥᱴᱟᱨᱰ ᱟᱵᱤᱱ? ᱡᱟᱦᱟᱸ ᱡᱮ ᱟᱱᱨᱤᱴᱮᱱ ᱞᱚ ᱠᱟᱱᱟ᱾ ᱮᱠᱟᱞ᱾ ᱩᱲᱤᱥᱥᱟ ᱨᱮᱱᱟᱜ ᱡᱟᱦᱟᱸ ᱡᱮ ᱵᱮᱫᱟᱱᱛᱟ ᱡᱟᱡᱽᱢᱮᱱᱴ, ᱵᱮᱫᱟᱱᱛᱟ ᱡᱟᱡᱽᱢᱮᱱᱴ ᱨᱮ ᱱᱚᱣᱟ ᱜᱮ ᱚᱨᱰᱟᱨ ᱢᱮᱱᱟᱜᱼᱟ, ᱠᱟᱞᱟᱦᱟᱱᱰᱤ ᱨᱮᱱᱟᱜ ᱥᱩᱯᱨᱤᱢ ᱠᱳᱨᱴ ᱨᱮ 2013 ᱨᱮᱱᱟᱜ ᱚᱨᱰᱟᱨ ᱠᱟᱱᱟ᱾ ᱦᱮᱸ? ᱚᱱᱟᱨᱮ ᱥᱯᱚᱥᱴ ᱚᱞ ᱟᱠᱟᱫᱟᱭ ᱡᱮ ᱥᱩᱯᱨᱤᱢ ᱠᱳᱨᱴ ᱮ ᱢᱮᱱᱮᱫᱼᱟᱭ ᱡᱮ ᱤᱧ ᱴᱷᱮᱱ ᱫᱚ ᱟᱱᱨᱤᱴᱮᱱ ᱞᱚ ᱨᱮᱱᱟᱜ ᱡᱟᱡᱽᱢᱮᱱᱴ ᱯᱟᱣᱟᱨ ᱵᱟᱹᱱᱩᱜ ᱟᱱᱟ᱾ ᱱᱚᱣᱟ ᱠᱮᱥ ᱡᱟᱦᱟᱸ ᱨᱮᱱᱟᱜ ᱠᱟᱱᱟ ᱚᱸᱰᱮ ᱜᱮ ᱤᱫᱤ ᱯᱮ, ᱟᱨ ᱩᱱᱠᱩ ᱡᱟᱦᱟᱸ ᱠᱚ ᱢᱮᱱᱟ ᱤᱧ ᱫᱚ ᱚᱱᱟ ᱜᱮ ᱰᱤᱥᱤᱡᱚᱱ ᱤᱧ ᱮᱢᱟ᱾ ᱱᱚᱣᱟ ᱮᱢ ᱟᱠᱟᱫ ᱵᱮᱫᱟᱱᱛᱟ ᱡᱟᱡᱽᱢᱮᱱᱴ ᱠᱚ ᱯᱟᱲᱦᱟᱣ ᱢᱟᱥᱮ᱾ ᱟᱫᱚ ᱟᱵᱚᱨᱮᱱ ᱱᱩᱠᱩ ᱡᱟᱦᱟᱸᱭ ᱚᱞ ᱠᱷᱚᱵᱟ ᱦᱚᱲ ᱢᱮᱱᱟᱜ ᱠᱚᱣᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱮᱡᱤᱥᱴᱟᱨᱰ ᱠᱟᱛᱮ ᱥᱚᱝᱥᱛᱷᱟᱢ ᱪᱟᱞᱟᱣᱮᱜᱼᱟ, ᱮᱰ ᱮᱢ ᱦᱟᱛᱟᱣ ᱫᱟᱲᱮᱭᱟᱜᱼᱟ, ᱱᱚᱣᱟ ᱦᱟᱹᱨᱤᱡ ᱫᱚ ᱢᱮᱱᱟ᱾ ᱟᱢ ᱵᱮᱵᱚᱥᱛᱷᱟ ᱪᱤᱠᱟᱢ ᱨᱮᱡᱤᱥᱴᱨᱮᱥᱚᱱ ᱦᱚᱪᱚᱭᱟ ᱵᱷᱟᱹᱭ? ᱵᱮᱵᱚᱥᱛᱷᱟ ᱨᱮᱡᱤᱥᱴᱟᱨ ᱨᱮᱱᱟᱜ ᱫᱚ ᱩᱱᱤ ᱡᱟᱦᱟᱸᱭ ᱡᱮ ᱨᱮᱡᱤᱥᱴᱟᱨ ᱢᱮᱱᱟᱭᱟ ᱪᱮ, ᱩᱱᱤᱭᱟᱜ ᱯᱟᱣᱟᱨ ᱵᱟᱹᱱᱩᱜ ᱛᱟᱭᱟ᱾ ᱩᱱᱤ ᱟᱭᱟᱜ ᱤᱭᱟᱹ ᱛᱟᱭ, ᱥᱮᱰᱤᱥᱚᱱ ᱪᱟᱨᱡᱽ ᱞᱟᱜᱟᱣ ᱩᱛᱟᱹᱨᱚᱜ ᱩᱱᱤ ᱪᱮᱛᱟᱱ ᱨᱮ, ᱵᱮᱵᱚᱥᱛᱷᱟ ᱨᱮᱡᱤᱥᱴᱟᱨ ᱟᱠᱟᱫ ᱠᱷᱟᱱᱮ᱾ ᱵᱟᱲᱟᱭ ᱵᱟᱭ ᱵᱟᱲᱟᱭᱟ ᱮᱠᱴ ᱠᱚ᱾ ᱟᱨ ᱱᱩᱠᱩ ᱫᱚ ᱡᱮᱛᱮ ᱚᱱᱟ ᱵᱟᱠᱚ ᱢᱮᱱᱟ, ᱫᱟᱞᱟᱞᱤᱧ ᱢᱮᱛᱟ ᱠᱚᱣᱟ, ᱥᱚᱢᱟᱡᱽ ᱨᱟᱹᱯᱩᱫ ᱨᱮᱱ ᱫᱟᱞᱟᱞ ᱠᱟᱱᱟ ᱠᱚ᱾ ᱥᱚᱢᱟᱡᱽ ᱨᱟᱹᱯᱩᱫ ᱨᱮᱱ ᱫᱟᱞᱟᱞ ᱠᱟᱱᱟ ᱠᱚ ᱱᱩᱠᱩ ᱫᱚ᱾ ᱟᱨ ᱩᱱᱠᱩ ᱵᱟᱠᱚ ᱵᱟᱲᱟᱭᱟ᱾ ᱥᱟᱞᱠᱷᱟᱱ ᱢᱩᱨᱢᱩ ᱡᱟᱦᱟᱸ ᱞᱮᱠᱟ ᱱᱤᱛᱚᱜ ᱢᱮᱱᱮᱫᱼᱟᱭ, ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ᱾ ᱛᱚ ᱢᱟᱹᱡᱷᱤ ᱵᱚᱫᱚᱞ ᱛᱮᱫᱚ ᱟᱹᱛᱩ ᱪᱤᱠᱟᱢ ᱵᱟᱧᱪᱟᱣᱟ? ᱢᱟᱹᱡᱷᱤ ᱥᱤᱠᱷᱱᱟᱹᱛ ᱛᱮᱢ ᱟᱹᱛᱩ ᱵᱚᱫᱚᱞ ᱢᱮ, ᱱᱚᱣᱟ ᱵᱟᱢ ᱢᱮᱱ ᱫᱟᱲᱮᱭᱟᱜᱼᱟ᱾ ᱵᱟᱝ ᱢᱮᱱ ᱫᱚᱨᱠᱟᱨ ᱪᱮ? ᱢᱟᱹᱡᱷᱤ ᱪᱟᱦᱮ ᱟᱹᱛᱩ ᱨᱮᱱ ᱦᱚᱲ ᱥᱤᱠᱷᱱᱟᱹᱛ ᱠᱚᱢ, ᱥᱤᱪᱪᱷᱟ ᱵᱚᱱ ᱢᱮᱱᱮᱫ ᱫᱚ, ᱥᱤᱪᱪᱷᱟ ᱢᱟᱱᱮ ᱪᱮᱫ? ᱥᱤᱠᱷᱱᱟᱹᱛ᱾ ᱤᱱᱟᱹᱠᱷᱟᱱ ᱟᱢ ᱢᱟᱹᱡᱷᱤ ᱠᱚ ᱮᱢᱟᱱ ᱠᱚ ᱩᱱᱤ ᱡᱟᱦᱟᱸ ᱯᱨᱚᱯᱟᱨ ᱴᱨᱮᱱᱤᱝ, ᱟᱡᱟᱜ ᱚᱫᱷᱤᱠᱟᱨ ᱜᱮ ᱵᱟᱭ ᱵᱟᱲᱟᱭᱟ᱾ ᱛᱮᱦᱮᱧ ᱟᱹᱵᱤᱱ ᱠᱳᱨᱴ ᱠᱟᱪᱷᱟᱹᱨᱤ ᱨᱮ ᱢᱤᱫᱴᱤᱡ ᱦᱚᱲ ᱡᱟᱱ ᱵᱩᱡᱽ ᱠᱟᱛᱮ ᱢᱟᱨᱰᱟᱨᱟᱭ, ᱟᱨ ᱢᱤᱫᱴᱤᱡ ᱦᱚᱲ ᱩᱱᱤ IPC ᱟᱨ CrPC ᱜᱮ ᱵᱟᱭ ᱵᱟᱲᱟᱭᱟ, ᱩᱱᱤ ᱢᱟᱨᱰᱟᱨᱟᱭ, ᱤᱱᱟᱹᱠᱷᱟᱱ ᱢᱤᱫ ᱥᱟᱡᱟ ᱪᱤᱠᱟ ᱦᱩᱭ ᱫᱟᱲᱮᱭᱟᱜᱼᱟ? ᱦᱮᱸ? ᱢᱤᱫ ᱥᱟᱡᱟ ᱢᱟ ᱵᱟᱭ ᱦᱩᱭᱩᱜ ᱫᱚᱨᱠᱟᱨ᱾ ᱟᱫᱚ ᱤᱱᱟᱹᱠᱷᱟᱱ ᱛᱮᱦᱮᱧ ᱠᱳᱨᱴ ᱪᱮᱫ ᱛᱮ ᱪᱟᱞᱟᱜ ᱠᱟᱱᱟ? ᱮᱵᱷᱤᱰᱮᱱᱥ ᱮᱠᱴ ᱛᱮ᱾ ᱤᱱᱟᱹᱠᱷᱟᱱ ᱮᱵᱷᱤᱰᱮᱱᱥ ᱮᱠᱴ ᱦᱚᱸ ᱟᱢ ᱱᱚᱣᱟ ᱵᱩᱡᱷᱟᱹᱣ ᱦᱩᱭ ᱟᱢᱟ ᱛᱚ᱾ ᱤᱱᱟᱹᱠᱷᱟᱱ ᱟᱢ ᱫᱚ ᱟᱢᱨᱮᱱ ᱦᱚᱲ ᱫᱚ ᱟᱢ ᱚᱱᱟ ᱫᱚ ᱵᱟᱢ ᱥᱤᱠᱷᱱᱟᱹᱛ ᱠᱟᱱᱟ ᱟᱨᱮᱢ ᱫᱳᱥᱮ ᱠᱟᱱᱟ, ᱩᱱᱤ ᱫᱚ ᱜᱟᱹᱞᱛᱤ ᱤᱭᱟᱹ ᱜᱮᱭᱟ, ᱵᱟᱭ ᱵᱟᱲᱟᱭᱟ᱾ ᱴᱷᱤᱠ ᱜᱮᱭᱟ, ᱵᱟᱭ ᱵᱟᱲᱟᱭᱟ, ᱵᱚᱠᱟ ᱜᱮᱭᱟ᱾ ᱞᱮᱠᱤᱱ ᱛᱮᱦᱮᱧ ᱦᱟᱹᱨᱤᱡ ᱟᱢᱟᱜ ᱵᱮᱵᱚᱥᱛᱷᱟ ᱵᱟᱧᱪᱟᱣ ᱮ ᱫᱚᱦᱚ ᱟᱠᱟᱫ ᱛᱚ ᱣᱟᱨᱞᱰ ᱨᱮ᱾ ᱣᱟᱨᱞᱰ ᱨᱮ ᱡᱮᱛᱮ ᱠᱷᱚᱱ ᱨᱤᱪᱮᱥᱴ ᱵᱮᱵᱚᱥᱛᱷᱟ ᱠᱟᱱᱟ ᱥᱟᱱᱛᱟᱞ ᱠᱚᱣᱟᱜ ᱴᱨᱮᱰᱤᱥᱚᱱᱟᱞ ᱨᱩᱲᱦᱤ ᱯᱨᱚᱛᱷᱟ ᱵᱮᱵᱚᱥᱛᱷᱟ᱾ ᱨᱩᱲᱦᱤ ᱵᱷᱮᱜᱟᱨ ᱡᱤᱱᱤᱥ ᱠᱟᱱᱟ, ᱯᱨᱚᱛᱷᱟ ᱵᱷᱮᱜᱟᱨ ᱡᱤᱱᱤᱥ ᱠᱟᱱᱟ᱾ ᱟᱫᱚ ᱱᱚᱣᱟ ᱡᱤᱱᱤᱥ ᱟᱠᱚ ᱱᱩᱠᱩ ᱵᱟᱠᱚ ᱵᱩᱡᱷᱟᱹᱣᱮᱫᱼᱟ᱾ ᱵᱮᱵᱚᱥᱛᱷᱟ ᱪᱤᱠᱟᱢ ᱨᱮᱡᱤᱥᱴᱟᱨᱟ? ᱟᱢ ᱢᱟᱱᱟᱭᱤᱧᱟᱢ, ᱤᱧ ᱢᱟᱱᱟ ᱜᱮᱞᱟᱧ ᱢᱟᱥᱮ, ᱠᱮᱥ ᱟᱭᱟᱞᱤᱧ ᱪᱮ ᱵᱟᱝ ᱱᱟᱦᱟᱜ? ᱚᱱᱟ ᱦᱟᱭ ᱠᱳᱨᱴ ᱠᱚᱨᱮᱱᱟᱜ ᱚᱱᱟ ᱤᱭᱟᱹ ᱠᱚ ᱟᱞᱚ, ᱚᱱᱟ ᱠᱚᱫᱚ ᱵᱮᱠᱟᱨ ᱟᱞᱚ ᱠᱚ ᱠᱟᱹᱢᱤ ᱢᱟ, ᱥᱚᱢᱟᱡᱽ ᱦᱟᱹᱴᱤᱧ ᱨᱮᱱᱟᱜ ᱟᱞᱚ ᱠᱚ ᱠᱟᱹᱢᱤ ᱢᱟ, ᱵᱟᱭ ᱠᱚ ᱵᱟᱧᱪᱟᱜᱼᱟ᱾ ᱱᱚᱰᱮ ᱚᱱᱟ ᱞᱟᱹᱜᱤᱫ ᱛᱮ ᱡᱩᱫᱤ ᱠᱟᱹᱡ ᱫᱷᱟᱨᱟ ᱦᱚᱸ ᱵᱚᱸᱜᱟ ᱵᱩᱨᱩ ᱴᱷᱮᱱ ᱫᱤᱥᱚᱢ ᱦᱚᱲ ᱡᱩᱫᱤ ᱱᱚᱣᱟ ᱨᱮᱠᱚ ᱠᱟᱹᱡ ᱠᱚ ᱰᱟᱠ ᱟᱠᱟᱫ ᱪᱮ, ᱱᱩᱠᱩ ᱟᱹᱰᱤ ᱡᱳᱨ ᱠᱚ ᱚᱥᱩᱵᱤᱫᱷᱟ, ᱵᱟᱠᱚ ᱵᱟᱲᱟᱭᱟ᱾ ᱪᱮᱫᱟᱜ ᱥᱮ ᱵᱮᱵᱚᱥᱛᱷᱟ ᱠᱟᱱᱟ, ᱱᱚᱣᱟ ᱫᱚ ᱦᱟᱯᱲᱟᱢ ᱠᱚᱣᱟᱜ ᱵᱮᱵᱚᱥᱛᱷᱟ ᱠᱟᱱᱟ᱾ ᱟᱨ ᱱᱚᱣᱟ ᱦᱟᱯᱲᱟᱢ ᱠᱚᱣᱟᱜ ᱵᱮᱵᱚᱥᱛᱷᱟ ᱨᱮᱫᱚ ᱟᱢ, ᱦᱟᱸ, ᱵᱟᱠᱚ ᱢᱮᱱᱟ ᱠᱚᱱᱥᱴᱤᱴᱤᱭᱩᱥᱚᱱ 120 ᱵᱟᱨ ᱮᱢᱮᱱᱰᱢᱮᱱᱴ ᱦᱩᱭ ᱫᱟᱲᱮᱭᱟᱜᱼᱟ᱾ ᱤᱱᱟᱹᱠᱷᱟᱱ ᱟᱢᱟᱜ ᱵᱮᱵᱚᱥᱛᱷᱟ ᱨᱮ ᱡᱟᱦᱟᱸ ᱛᱨᱩᱴᱤ ᱢᱮᱱᱟᱜᱼᱟ, ᱚᱱᱟ ᱵᱚᱱ ᱥᱩᱫᱷᱟᱹᱨ ᱫᱟᱲᱮᱭᱟᱜᱼᱟ᱾ ᱱᱚᱣᱟ ᱫᱚ ᱢᱮᱱᱟ, ᱞᱮᱠᱤᱱ ᱟᱢ ᱵᱮᱵᱚᱥᱛᱷᱟ ᱨᱮᱡᱤᱥᱴᱨᱮᱥᱚᱱ ᱨᱮᱫᱚ ᱟᱹᱞᱤᱧ ᱫᱚ ᱚᱱᱟ ᱥᱚᱢᱚᱨᱛᱷᱚᱱ ᱵᱟᱹᱱᱩᱜ ᱞᱤᱧᱟ᱾